ᱠᱩᱠᱞᱤ᱾ ᱠᱩᱠᱞᱤ ᱢᱮᱱ ᱞᱮᱠᱷᱟᱱ ᱜᱮ ᱢᱚᱱᱮᱨᱮ ᱟᱹᱰᱤ ᱞᱮᱠᱟᱱ ᱠᱩᱠᱞᱤ ᱨᱟᱠᱟᱵᱼᱟ᱾ ᱱᱚᱣᱟ ᱠᱩᱠᱞᱤ ᱨᱮᱱᱟᱜ ᱛᱮᱞᱟ ᱫᱚ ᱚᱠᱟ ᱞᱮᱠᱟ ᱮᱢ ᱦᱩᱭᱩᱜᱼᱟ? ᱠᱩᱠᱞᱤ ᱠᱩᱞᱤ ᱡᱚᱝ ᱫᱚ ᱟᱹᱰᱤ ᱨᱟᱹᱥᱠᱟᱹ ᱜᱮ ᱵᱩᱡᱷᱟᱹᱜᱼᱟ, ᱤᱠᱷᱟᱹᱱ ᱠᱩᱠᱞᱤ ᱨᱮᱱᱟᱜ ᱛᱮᱞᱟ ᱮᱢ ᱫᱚ ᱩᱱᱟᱹᱜ ᱜᱮ ᱢᱩᱥᱠᱤᱞ ᱵᱩᱡᱷᱟᱹᱜᱼᱟ᱾ ᱫᱮᱞᱟ ᱛᱚᱵᱮ ᱱᱚᱰᱮ ᱠᱩᱠᱞᱤ ᱠᱚᱵᱚᱱ ᱪᱮᱫᱚᱜᱼᱟ, ᱚᱠᱟ ᱠᱩᱠᱞᱤ ᱠᱚᱫᱚ ᱟᱵᱚ ᱚᱠᱟ ᱞᱮᱠᱟ ᱠᱩᱠᱞᱤ ᱵᱚᱱ ᱫᱚᱦᱚᱭᱟ ᱢᱮᱱᱛᱮ᱾ ᱢᱟᱲᱟᱝ ᱵᱷᱤᱰᱤᱭᱳ ᱨᱮᱫᱚ ᱤᱝᱞᱤᱥ ᱠᱷᱚᱱ ᱥᱟᱱᱛᱟᱲ ᱵᱚᱱ ᱪᱮᱫᱚᱜ ᱠᱟᱱ ᱛᱟᱦᱮᱸᱫ, ᱤᱠᱷᱟᱹᱱ ᱱᱚᱣᱟ ᱵᱷᱤᱰᱤᱭᱳ ᱨᱮᱫᱚ ᱟᱵᱚ ᱥᱟᱱᱛᱟᱲᱤ ᱠᱷᱚᱱ ᱤᱝᱞᱤᱥ ᱵᱚᱱ ᱪᱮᱫᱚᱜᱼᱟ᱾ ᱪᱮᱫ ᱪᱤᱠᱟᱹ ᱦᱩᱭᱩᱜᱼᱟ? क्या करें? What to do? ᱪᱮᱫ ᱧᱮᱞ ᱦᱩᱭᱩᱜᱼᱟ? क्या देखें? What to see? ᱪᱮᱫ ᱵᱟᱰᱟᱭ ᱦᱩᱭᱩᱜᱼᱟ? क्या जानना है? What to know? ᱪᱮᱫ ᱢᱮᱱ ᱦᱩᱭᱩᱜᱼᱟ? क्या कहें? What to say? ᱪᱮᱫ ᱡᱚᱢ ᱦᱩᱭᱩᱜᱼᱟ? क्या खाएं? What to eat? ᱛᱟᱭᱚᱢ ᱫᱟᱨᱟᱢ ᱪᱮᱫ? आगे क्या? What next? ᱩᱱᱤ ᱤᱫᱤ ᱠᱟᱛᱮ ᱫᱚ ᱪᱮᱫ? उसके बारे में क्या? What about him? ᱪᱮᱫ ᱤᱥᱤᱱ ᱦᱩᱭᱩᱜᱼᱟ? क्या पकाएं? What to cook? ᱪᱮᱫ ᱯᱟᱲᱦᱟᱣ ᱦᱩᱭᱩᱜᱼᱟ? क्या पढ़ें? What to study? ᱤᱧ ᱜᱮ ᱪᱮᱫᱟᱜ? मैं ही क्यों? Why me? ᱤᱧ ᱫᱚ ᱪᱮᱫᱟᱜ ᱵᱟᱝᱟ? मैं क्यों नहीं? Why not me? ᱱᱤᱛᱚᱜ ᱪᱮᱫᱟᱜ? अब क्यों? Why now? ᱩᱱᱤ ᱫᱚ ᱪᱮᱫᱟᱜ? वो क्यों? Why him? ᱩᱱᱠᱩ ᱫᱚ ᱪᱮᱫᱟᱜ? वे क्यों? Why them? ᱟᱢ ᱫᱚ ᱪᱮᱫᱟᱜ? आप क्यों? Why you? ᱟᱵᱚ ᱫᱚ ᱪᱮᱫᱟᱜ? हम क्यों? Why us? ᱪᱮᱫᱟᱜ ᱥᱮᱱᱚᱜ ᱦᱩᱭᱩᱜᱼᱟ? क्यों जाना है? Why to go? ᱱᱩᱭ ᱫᱚ ᱚᱠᱚᱭ? ये कौन है? Who is it? ᱟᱢ ᱫᱚ ᱚᱠᱚᱭ? तुम कौन हो? Who are you? ᱩᱱᱤ ᱫᱚ ᱚᱠᱚᱭ? वो कौन है? Who is he? ᱤᱧ ᱫᱚ ᱚᱠᱚᱭ ᱠᱟᱹᱱᱟᱹᱧ? मैं कौन हूँ? Who am I? ᱩᱱᱠᱩ ᱫᱚ ᱚᱠᱚᱭ ᱠᱟᱱᱟ ᱠᱚ? वे कौन हैं? Who are they? ᱚᱠᱚᱭᱮ ᱞᱟᱸᱫᱟᱭᱮᱜᱼᱟ? कौन हँस रहा है? Who is laughing? ᱱᱤᱛᱚᱜ ᱫᱚ ᱚᱠᱚᱭ ᱠᱟᱱᱟᱭ? अब कौन है? Who now? ᱛᱟᱭᱚᱢ ᱛᱮᱫᱚ ᱚᱠᱚᱭ? अगला कौन है? Who next? ᱚᱠᱟ ᱥᱮᱫ ᱪᱟᱞᱟᱣ ᱦᱩᱭᱩᱜᱼᱟ? कहाँ जाना है? Where to go? ᱚᱠᱟᱨᱮ ᱡᱟᱹᱯᱤᱫ ᱦᱩᱭᱩᱜᱼᱟ? कहाँ सोना है? Where to sleep? ᱚᱠᱟᱨᱮ ᱫᱩᱲᱩᱵ ᱦᱩᱭᱩᱜᱼᱟ? कहाँ बैठना है? Where to sit? ᱚᱠᱟᱨᱮ ᱯᱟᱲᱦᱟᱣ ᱦᱩᱭᱩᱜᱼᱟ? कहाँ पढ़ना है? Where to study? ᱚᱠᱟᱨᱮ ᱠᱷᱮᱞ ᱦᱩᱭᱩᱜᱼᱟ? कहाँ खेलना है? Where to play? ᱪᱮᱫ ᱞᱮᱠᱟᱨᱮ ᱥᱮᱱ ᱦᱩᱭᱩᱜᱼᱟ? कैसे जाना है? How to go? ᱚᱠᱟᱨᱮ ᱛᱟᱦᱮᱸ ᱦᱩᱭᱩᱜᱼᱟ? कहाँ रहना है? Where to live? ᱚᱠᱚᱭ ᱵᱷᱮᱡᱟ ᱦᱩᱭᱩᱜᱼᱟ? किसको भेजें? Whom to send? ᱚᱠᱚᱭ ᱥᱟᱶ ᱧᱟᱯᱟᱢ ᱦᱩᱭᱩᱜᱼᱟ? किससे मिलना है? Whom to meet? ᱱᱚᱣᱟ ᱫᱚ ᱚᱠᱚᱭᱟᱜ ᱠᱟᱱᱟ? ये किसका है? Whose is this? ᱚᱸᱰᱮ ᱫᱚ ᱚᱠᱚᱭ ᱢᱮᱱᱟᱭᱟ? वहाँ कौन है? Who is there? ᱛᱤᱱᱨᱮ ᱥᱮᱱᱚᱜ ᱦᱩᱭᱩᱜᱼᱟ? कब जाना है? When to go? ᱛᱤᱱᱨᱮ ᱡᱟᱹᱯᱤᱫ ᱦᱩᱭᱩᱜᱼᱟ? कब सोना है? When to sleep? ᱛᱤᱱᱨᱮ ᱡᱚᱢ ᱦᱩᱭᱩᱜᱼᱟ? कब खाना है? When to eat? ᱛᱤᱱᱨᱮ ᱨᱚᱲ ᱦᱩᱭᱩᱜᱼᱟ? कब बोलना है? When to speak? ᱛᱤᱱᱨᱮ ᱞᱟᱸᱫᱟ ᱦᱩᱭᱩᱜᱼᱟ? कब हँसना है? When to laugh? ᱟᱢ ᱫᱚ ᱪᱮᱫ ᱞᱮᱠᱟ ᱢᱮᱱᱟᱢᱟ? आप कैसे हैं? How about you? ᱪᱮᱫ ᱞᱮᱠᱟᱛᱮ ᱮᱛᱚᱦᱚᱵ ᱦᱩᱭᱩᱜᱼᱟ? कैसे शुरू करें? How to start? ᱚᱠᱟ ᱞᱮᱠᱟ ᱠᱚ ᱮᱱᱮᱡᱼᱟ? कैसे नाचते हैं? How to dance? ᱱᱤᱛᱚᱜ ᱫᱚ ᱪᱮᱫ? अब क्या? What now? ᱚᱠᱟᱨᱮ ᱛᱟᱦᱮᱸ ᱦᱩᱭᱩᱜᱼᱟ? कहाँ रहा जाए? Where to stay? ᱪᱮᱫ ᱵᱟᱰᱟᱭ ᱦᱩᱭᱩᱜᱼᱟ? क्या जानना है? What to know? ᱛᱤᱱᱟᱹᱜ ᱱᱟᱯᱟᱭ! कितना अच्छा है! How nice! ᱡᱟᱦᱟᱱᱟᱜ ᱜᱮ ᱦᱩᱭᱩᱜ, चाहे जो हो जाए, come what may. ᱛᱤᱱᱟᱹᱜ ᱵᱮᱠᱟᱨ! क्या बकवास है! What nonsense! ᱪᱮᱫᱟᱜ ᱵᱟᱝᱟ? क्यों नहीं? Why not? ᱛᱤᱱᱟᱹᱜ ᱚᱸᱡᱽᱨᱟ! कितना गंदा! How dirty! ᱛᱤᱱᱟᱹᱜ ᱪᱚᱨᱚᱠᱟ! कितना प्यारा है! How lovely! ᱪᱮᱫ ᱞᱮᱠᱟᱨᱮᱢ ᱥᱟᱦᱟᱥ ᱠᱮᱜᱼᱟ? तुम्हारी हिम्मत कैसे हुई? How dare you? ᱪᱮᱫ ᱞᱮᱠᱟ ᱢᱮᱱᱟᱢᱟ? क्या हाल है? How are you? ᱟᱢ ᱫᱚ ᱚᱠᱟᱨᱮᱢ ᱛᱟᱦᱮᱱ ᱠᱟᱱᱟ? आप कहाँ रहते हैं? Where do you live? ᱟᱢ ᱫᱚ ᱚᱠᱟ ᱨᱤᱱᱤᱡ ᱠᱟᱱᱟᱢ? आप कहाँ के निवासी हैं? Where are you from? ᱟᱢ ᱫᱚ ᱪᱮᱫ ᱮᱢ ᱠᱷᱚᱡᱽ ᱠᱟᱱᱟ? तुम क्या चाहते हो? What do you want? ᱟᱢ ᱫᱚ ᱪᱮᱫ ᱮᱢ ᱠᱩᱥᱤᱭᱟᱜᱼᱟ? आप क्या पसंद करते हैं? What do you like? ᱩᱱᱤ ᱫᱚ ᱚᱠᱚᱭ ᱠᱟᱱᱟᱭ? वो कौन है? Who is that fellow? ᱟᱢᱟᱜ ᱚᱲᱟᱜ ᱫᱚ ᱛᱤᱱᱟᱹᱜ ᱥᱟᱺᱜᱤᱧ ᱨᱮ? आपका घर कितना दूर है? How far is your home? ᱪᱮᱫ ᱞᱟᱹᱜᱤᱫ ᱮᱢ ᱦᱮᱡ ᱮᱱᱟ? कैसे आना हुआ? What brings you here? ᱟᱢ ᱫᱚ ᱪᱮᱫᱟᱜ ᱵᱟᱢ ᱟᱸᱡᱚᱢᱮᱜᱼᱟ? आप सुनते क्यों नहीं? Why don't you listen? ᱱᱚᱣᱟ ᱠᱚᱫᱚ ᱪᱮᱫ ᱵᱟᱨᱮᱛᱮ ᱠᱟᱱᱟ? ये सब किस बारे में है? What is it all about? ᱟᱢ ᱫᱚ ᱛᱤᱥᱮᱢ ᱦᱤᱡᱩᱜᱼᱟ? तुम कब आओगे? When will you come? ᱟᱢ ᱫᱚ ᱚᱠᱚᱭ ᱠᱟᱱᱟᱢ? तुम कौन हो? Who are you? ᱟᱢ ᱫᱚ ᱛᱤᱥᱮᱢ ᱥᱮᱱᱚᱜᱼᱟ? तुम कब जाओगे? When will you go? ᱟᱢᱟᱜ ᱦᱚᱲᱢᱚ ᱫᱚ ᱚᱠᱟ ᱞᱮᱠᱟ ᱢᱮᱱᱟᱜᱼᱟ? आपकी तबीयत कैसी है? How is your health? ᱟᱢ ᱫᱚ ᱛᱤᱱᱟᱹᱜ ᱠᱟᱹᱣᱰᱤᱢ ᱠᱷᱚᱨᱪᱚ ᱠᱮᱜᱼᱟ? आपने कितने पैसे खर्च किए? How much money did you spend? ᱟᱢ ᱫᱚ ᱛᱤᱱ ᱜᱷᱟᱹᱲᱤᱡ ᱛᱮᱢ ᱦᱤᱡᱩᱜᱼᱟ? आप कितनी देर में आएंगे? How long it will take you to come? ᱟᱢ ᱫᱚ ᱪᱮᱫ ᱮᱢ ᱪᱤᱠᱟᱹᱭᱟ? आप क्या करते हैं? What do you do? ᱟᱢ ᱫᱚ ᱪᱮᱫ ᱮᱢ ᱯᱟᱱᱛᱮᱭᱮᱜᱼᱟ? आप क्या ढूंढ रहे हैं? What are you looking for? ᱟᱢ ᱫᱚ ᱪᱮᱫ ᱮᱢ ᱪᱤᱠᱟᱹᱭᱮᱜᱼᱟ? आप क्या कर रहे हैं? What are you doing? ᱩᱱᱤ ᱫᱚ ᱛᱤᱱ ᱨᱮᱭ ᱥᱮᱱ ᱮᱱᱟ? वो कब गया? When did he leave? ᱟᱵᱚ ᱫᱚ ᱛᱤᱱ ᱨᱮᱵᱚᱱ ᱥᱮᱱᱚᱜᱼᱟ? हम कब जाएंगे? When will we go? ᱟᱵᱚ ᱫᱚ ᱛᱤᱱ ᱨᱮᱵᱚ ᱡᱚᱢ ᱫᱟᱲᱮᱭᱟᱜᱼᱟ? हम कब खा सकते हैं? When can we eat? ᱩᱱᱠᱩ ᱫᱚ ᱛᱤᱱ ᱨᱮᱠᱚ ᱥᱮᱱᱚᱜᱼᱟ? वे कब जाएंगे? When will they go? ᱟᱢ ᱫᱚ ᱚᱠᱟᱨᱮᱢ ᱛᱟᱦᱮᱱᱟ? आप कहाँ रहते हैं? Where do you live?